ᱠᱚ ᱟᱨ ᱢᱤᱫ ᱱᱟᱣᱟ ᱵᱞᱚᱜ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱦᱩᱭᱩᱜ ᱠᱟᱱᱟ ᱟᱢᱵᱟᱵᱟᱹᱛᱤ, ᱟᱨ ᱟᱢᱵᱟᱵᱟᱹᱛᱤ ᱨᱮ ᱱᱚᱜᱼᱚᱭ ᱥᱮᱛᱟᱜ ᱥᱮᱛᱟᱜ ᱩᱞ ᱡᱚᱢ ᱦᱩᱭᱩᱜ ᱠᱟᱱᱟ᱾ ᱢᱮᱱ ᱠᱚ ᱟᱢᱵᱟᱵᱟᱹᱛᱤ ᱨᱮᱫᱚ ᱩᱞ ᱠᱚ ᱡᱚᱢ ᱞᱟᱦᱟᱭᱟ, ᱩᱥᱠᱮ ᱵᱟᱫ ᱡᱟᱦᱟᱱᱟᱜ ᱠᱚᱫᱚ ᱡᱚᱢ ᱦᱩᱭᱩᱜᱼᱟ᱾ ᱛᱚ ᱱᱚᱜᱼᱚᱭ ᱩᱞ ᱡᱚᱢ ᱦᱩᱭᱩᱜ ᱠᱟᱱᱟ ᱟᱨ ᱱᱚᱛᱮᱧ ᱪᱟᱞᱟᱜ ᱠᱟᱱᱟ, ᱪᱮᱫᱟᱜ ᱱᱚᱛᱮ ᱨᱮ ᱛᱮᱦᱮᱧ ᱫᱚ ᱢᱤᱫᱴᱮᱡ ᱠᱟᱹᱥᱤ ᱠᱚ ᱜᱚᱡᱮ ᱞᱟᱹᱜᱤᱫ, ᱟᱫᱚ ᱚᱱᱟ ᱚᱱᱛᱮ ᱜᱤᱧ ᱪᱟᱞᱟᱜ ᱠᱟᱱᱟ᱾ ᱪᱟᱞᱟᱜ ᱯᱳᱸᱪᱷᱟ ᱞᱮᱱ ᱜᱤᱧ, ᱩᱥᱠᱮ ᱵᱟᱫ ᱤᱧ ᱩᱫᱩᱜ ᱟᱯᱮ ᱠᱟᱱᱟ ᱦᱟᱸᱜ ᱚᱱᱟᱧ ᱡᱚᱢ ᱞᱟᱹᱜᱤᱫ᱾ ᱱᱚᱜᱼᱚᱭ ᱵᱤᱞᱤ ᱜᱮ ᱦᱮᱱᱟᱜᱼᱟ, ᱫᱮᱥᱤ ᱩᱞ ᱠᱟᱱᱟ, ᱫᱟᱨᱮ ᱨᱮᱭᱟᱜ ᱩᱞ᱾ ᱛᱚ ᱯᱩᱨᱟᱹ ᱦᱮᱲᱮᱢ ᱜᱮ ᱟᱴᱠᱟᱨᱚᱜ ᱠᱟᱱᱟ᱾ ᱴᱷᱤᱠ ᱜᱮᱭᱟ, ᱡᱚᱢ ᱞᱟᱹᱜᱤᱫ, ᱟᱨ ᱩᱥᱠᱮ ᱵᱟᱫ ᱚᱱᱛᱮᱧ ᱪᱟᱞᱟᱜ ᱠᱟᱱᱟ ᱦᱟᱸᱜ, ᱡᱟᱦᱟᱸ ᱥᱮᱫ ᱠᱟᱹᱥᱤ ᱠᱚ ᱜᱚᱡᱮ ᱠᱟᱱᱟ᱾ ᱱᱚᱜᱼᱚᱭ ᱱᱚᱰᱮ ᱦᱮᱡ ᱮᱱᱟ ᱠᱟᱹᱥᱤ ᱜᱚᱡ ᱴᱷᱮᱡ, ᱟᱨ ᱠᱟᱹᱥᱤ ᱫᱚᱠᱚ ᱜᱚᱡ ᱡᱤᱛᱟᱹᱣ ᱠᱟᱫᱮ ᱛᱟᱦᱮᱸᱫ, ᱟᱨ ᱱᱚᱰᱮ ᱨᱚ ᱪᱟᱹᱞᱩᱜ ᱠᱟᱱᱟ, ᱱᱚᱰᱮ ᱥᱟᱯᱷᱟ ᱦᱩᱭᱩᱜᱼᱟ, ᱱᱚᱰᱮ ᱠᱚ ᱨᱚᱭᱮ ᱠᱟᱱᱟ᱾ ᱧᱮᱞ ᱫᱟᱲᱮᱭᱟᱜ ᱠᱟᱱᱟ ᱯᱮ ᱥᱟᱦᱟᱱ ᱥᱮᱸᱜᱮᱞ ᱛᱮ, ᱟᱫᱚ ᱛᱷᱚᱲᱟ ᱫᱟᱜ ᱠᱟᱫᱟᱭ ᱥᱮ, ᱛᱚ ᱚᱱᱟᱛᱮ ᱥᱟᱦᱟᱱ ᱤᱱᱟᱹᱜ ᱢᱚᱡᱽ ᱛᱮ ᱵᱟᱝ ᱡᱩᱞᱩᱜ ᱠᱟᱱᱟ᱾ ᱟᱨ ᱱᱚᱰᱮ ᱨᱚ ᱠᱚᱢᱯᱞᱤᱴ ᱞᱮᱱᱠᱷᱟᱡ, ᱨᱚ ᱠᱚᱢᱯᱞᱤᱴ ᱠᱟᱛᱮ ᱱᱚᱜᱼᱚᱭ ᱥᱟᱯᱷᱟ, ᱱᱚᱰᱮ ᱥᱟᱯᱷᱟ ᱞᱟᱹᱜᱤᱫ ᱫᱟᱜ ᱴᱷᱮᱡ ᱟᱹᱜᱩ ᱦᱩᱭ ᱠᱟᱱᱟ, ᱯᱟᱭᱤᱯ ᱫᱟᱜ ᱨᱮ᱾ ᱟᱨ ᱱᱚᱰᱮ ᱠᱷᱚᱱ ᱥᱟᱯᱷᱟ ᱞᱟᱭ ᱠᱷᱟᱡ ᱫᱚ ᱤᱫᱤ ᱦᱩᱭᱩᱜᱼᱟ, ᱦᱟᱱᱛᱮ ᱜᱮᱫ ᱦᱩᱭᱩᱜᱼᱟ᱾ ᱟᱫᱚ ᱢᱟ ᱛᱚᱵᱮ ᱴᱷᱤᱠ ᱜᱮᱭᱟ, ᱧᱮᱞ ᱛᱟᱵᱚᱱ ᱯᱮ ᱵᱷᱤᱰᱤᱭᱳ ᱫᱚ, ᱥᱟᱯᱷᱟ ᱞᱟᱭ ᱜᱮᱞᱮ, ᱩᱥᱠᱮ ᱵᱟᱫ᱾ ᱟᱨ ᱯᱟᱸᱪᱴᱤ᱾ ᱟᱨ ᱯᱮᱭᱟ᱾ 40 ᱨᱮ ᱛᱤᱱᱟᱹᱜ ᱢᱟᱹᱞᱤᱠ ᱨᱟᱠᱟᱵ ᱫᱟᱭ? 40 ᱴᱤ ᱞᱮᱠᱷᱟ ᱠᱮᱫᱟᱞᱮ, ᱟᱢ ᱞᱮᱠᱷᱟᱭ ᱛᱟᱢ ᱟᱫᱚ᱾ ᱱᱚᱰᱮ ᱢᱮᱱᱟᱜ 40 ᱴᱤ, ᱱᱚᱰᱮ ᱪᱷᱚᱴᱤ᱾ 40 ᱴᱤ᱾ 40 ᱴᱤ᱾ ᱡᱤᱞ ᱦᱟᱛᱟᱣ ᱦᱩᱭᱱᱟ ᱟᱨ ᱡᱤᱞ ᱦᱟᱛᱟᱣ ᱠᱟᱛᱮ ᱚᱲᱟᱜ ᱥᱮᱫ ᱤᱧ ᱤᱫᱤ ᱦᱚᱴᱚ ᱠᱟᱜ ᱠᱟᱱᱟ, ᱪᱮᱫᱟᱜ ᱥᱮ ᱱᱚᱣᱟ ᱫᱚ ᱚᱲᱟᱜ ᱤᱫᱤ ᱞᱟᱦᱟ ᱦᱩᱭᱩᱜᱼᱟ, ᱩᱥᱠᱮ ᱵᱟᱫ ᱠᱟᱴᱱᱟ ᱥᱚ ᱤᱥᱤᱱᱚᱜ ᱦᱩᱭᱩᱜᱼᱟ, ᱚᱱᱟᱛᱮ ᱯᱷᱮᱨ ᱛᱮ ᱨᱩᱣᱟᱹᱲ ᱦᱤᱡᱩᱜ ᱦᱩᱭᱩᱜᱼᱟ᱾ ᱯᱚᱭᱥᱟ ᱠᱚ ᱵᱟᱹᱧ ᱮᱢ ᱠᱟᱜ ᱠᱚᱣᱟ, ᱚᱱᱟ ᱠᱚ ᱮᱢ ᱦᱩᱭᱩᱜᱼᱟ, ᱟᱨ ᱠᱟᱴᱱᱟ ᱥᱚ ᱠᱚ ᱦᱟᱛᱟᱣ ᱦᱩᱭᱩᱜᱼᱟ᱾ ᱛᱚ ᱚᱲᱟᱜ ᱥᱮᱫ ᱤᱧ ᱪᱟᱞᱟᱣ ᱞᱮᱱ ᱜᱮ, ᱩᱥᱠᱮ ᱵᱟᱫ ᱯᱷᱮᱨ ᱛᱮᱧ ᱪᱟᱞᱟᱜᱼᱟ ᱚᱱᱛᱮ᱾ ᱛᱚ ᱢᱟ ᱛᱚᱵᱮ ᱴᱷᱤᱠ ᱜᱮᱭᱟ᱾ ᱟᱨ ᱯᱷᱮᱨ ᱪᱤᱠᱟᱹᱭ ᱫᱟᱢ? ᱯᱷᱮᱨ ᱟᱨ ᱱᱚᱰᱮᱧ ᱜᱮᱫ ᱫᱟ ᱵᱟᱝ? ᱜᱮᱫ ᱩᱛᱟᱹᱨ ᱰᱟᱭᱨᱮᱠᱴ᱾ ᱱᱚᱣᱟ ᱛᱤᱱᱟᱹᱜ? 12 ᱵᱟᱝ 7᱾ ᱞᱟᱭᱤᱱ ᱜᱮ ᱵᱟᱹᱱᱩᱜᱼᱟ᱾ ᱱᱚᱛᱮ ᱜᱮ ᱵᱮᱥᱤ ᱡᱩᱞ᱾ ᱢᱮᱱᱟᱜᱼᱟ? ᱞᱟᱭᱤᱱ ᱫᱚ ᱦᱮᱱᱟᱜ ᱜᱮᱭᱟ᱾ ᱩᱠᱩᱨ ᱵᱟᱝ ᱡᱩᱞᱩᱜ ᱠᱟᱱ ᱛᱤᱧᱟᱹ᱾ ᱚᱠᱟᱨᱮ? ᱦᱮᱸ? ᱛᱤᱱᱟᱹᱜ? 46? 46 ᱥᱮ 56? ᱛᱤᱱᱟᱹᱜ ᱪᱚ ᱤᱧ ᱦᱚᱸ ᱵᱟᱹᱧ ᱵᱩᱡᱽ ᱫᱟᱲᱮᱭᱟᱫᱟ᱾ ᱤᱱᱠᱟ ᱜᱮ ᱡᱟᱹᱱᱤᱡ᱾ ᱮᱠᱫᱚᱢ᱾ ᱛᱤᱱᱟᱹᱜ ᱵᱟᱧᱪᱟᱣ ᱮᱱᱟ? ᱟᱨ ᱪᱷᱚᱴᱤ ᱜᱟᱱ ᱵᱟᱧᱪᱟᱣ ᱮᱱᱟ᱾ ᱛᱤᱱᱟᱹᱜ ᱠᱚ ᱦᱤᱡᱩᱜ ᱠᱟᱱᱟ? ᱟᱹᱰᱤ ᱠᱷᱟᱥ ᱮᱱᱟ, ᱟᱹᱰᱤ, ᱟᱹᱰᱤ᱾ ᱫᱷᱩᱣᱟᱹ ᱜᱮ ᱧᱮᱞᱚᱜ ᱠᱟᱱᱟ ᱠᱷᱟᱹᱞᱤ᱾ ᱠᱷᱟᱹᱞᱤ ᱫᱷᱩᱣᱟᱹ ᱜᱮ ᱧᱮᱞᱚᱜ ᱠᱟᱱᱟ, ᱫᱷᱩᱣᱟᱹ, ᱫᱷᱩᱣᱟᱹ᱾ ᱫᱷᱩᱣᱟᱹ, ᱫᱷᱩᱣᱟᱹ ᱠᱷᱟᱛᱟᱨᱱᱟᱠ ᱤᱥᱤᱱᱚᱜ ᱠᱟᱱᱟ᱾ ᱱᱚᱛᱮ ᱨᱮ ᱢᱟᱭᱟᱝ ᱫᱚᱦᱚ ᱦᱩᱭ ᱠᱟᱱᱟ ᱱᱚᱰᱮ᱾ ᱫᱤᱢᱟᱜᱽ, ᱢᱟᱭᱟᱝ ᱟᱨ ᱪᱚᱨᱵᱤ ᱦᱮᱱᱟᱜᱼᱟ ᱛᱷᱚᱲᱟ ᱜᱟᱱ᱾ ᱫᱟᱜ ᱫᱚ ᱥᱮ ᱫᱟᱜ ᱛᱷᱚᱲᱟ ᱜᱟᱱ᱾ ᱦᱮᱸ᱾ ᱥᱟᱯᱷᱟᱭᱮᱱᱟᱹᱧ ᱟᱨ ᱪᱟᱞᱟᱜ ᱠᱟᱹᱱᱟᱹᱧ ᱚᱸᱰᱮ ᱤᱥᱤᱱ ᱦᱟᱛᱟᱲ ᱠᱚ, ᱩᱱᱠᱩ ᱠᱟᱴᱱᱟ ᱥᱮᱫ ᱤᱥᱤᱱ ᱵᱟᱹᱜᱤ ᱦᱚᱴᱚ ᱠᱟᱜ ᱠᱚᱣᱟ, ᱪᱮᱫᱟᱜ ᱥᱮ ᱡᱟᱫᱟ ᱜᱮ ᱦᱚᱲ ᱠᱚ ᱦᱮᱡ ᱮᱱᱟ, ᱛᱚ ᱚᱱᱟᱛᱮ ᱢᱤᱫ ᱫᱷᱟᱣ ᱯᱟᱭᱨᱟ ᱞᱮᱱ ᱜᱤᱧ, ᱵᱟᱠᱷᱟᱡ ᱫᱚ ᱡᱟᱫᱟ ᱞᱮᱴᱚᱜᱼᱟ ᱟᱨᱦᱚᱸ ᱯᱟᱭᱨᱟᱜ ᱨᱮ, ᱚᱱᱟᱛᱮ ᱯᱟᱭᱨᱟᱭᱮᱱᱟ ᱟᱨ ᱚᱱᱛᱮ ᱠᱚ ᱤᱥᱤᱱ ᱮᱫᱟ, ᱚᱱᱛᱮ ᱜᱮ ᱪᱟᱞᱟᱣ ᱞᱮᱱ ᱜᱮ, ᱩᱥᱠᱮ ᱵᱟᱫᱽ ᱤᱧ ᱩᱫᱩᱜ ᱟᱯᱮ ᱠᱟᱱᱟ ᱤᱥᱤᱱ ᱠᱮᱫᱟ ᱠᱚ ᱥᱮ ᱵᱟᱠᱚ ᱤᱥᱤᱱ ᱨᱮᱰᱤ ᱠᱟᱫᱟ᱾ ᱢᱟ ᱛᱚᱵᱮ ᱴᱷᱤᱠ ᱜᱮᱭᱟ, ᱪᱟᱞᱟᱣ ᱞᱮᱱ ᱜᱤᱧ᱾ ᱟᱫᱚ ᱦᱩᱸᱥᱤᱭᱟᱹᱨ ᱵᱩᱫᱽᱫᱷᱤ, ᱟᱢ ᱫᱚ ᱦᱩᱸᱥᱤᱭᱟᱹᱨ ᱦᱚᱲ᱾ ᱤᱧ ᱦᱩᱸᱥᱤᱭᱟᱨᱤᱧ ᱪᱟᱹᱞᱩᱭᱮᱫᱟ᱾ ᱤᱥᱤᱱ ᱱᱟ? ᱧᱮᱞ ᱢᱮ᱾ ᱯᱟᱸᱡᱟ ᱧᱮᱞᱚᱜ ᱠᱟᱱᱟ᱾ ᱧᱮᱞᱚᱜ ᱠᱟᱱᱟ ᱴᱷᱤᱠ? ᱯᱩᱨᱟᱹ ᱛᱟᱡᱟ ᱧᱮᱞᱚᱜ ᱠᱟᱱᱟ᱾ ᱱᱟᱥᱚ ᱠᱚ ᱟᱹᱜᱩ ᱦᱩᱭᱱᱟ ᱚᱸᱰᱮ ᱠᱷᱚᱱ ᱫᱚ, ᱟᱨ ᱱᱤᱛ ᱫᱚ ᱫᱟᱠᱟ ᱡᱚᱢ ᱦᱩᱭᱩᱜ ᱠᱟᱱᱟ᱾ ᱟᱨ ᱩᱫᱩᱜ ᱟᱯᱮ ᱠᱟᱹᱱᱟᱹᱧ ᱫᱟᱠᱟ ᱥᱚᱸᱜᱮ ᱪᱮᱫ ᱠᱚ ᱡᱚᱢ ᱦᱩᱭᱩᱜ ᱠᱟᱱᱟ ᱚᱱᱟᱜᱮ᱾ ᱱᱚᱜᱼᱚᱭ ᱱᱚᱰᱮ ᱵᱚᱱ ᱧᱮᱞ ᱫᱟᱲᱮᱭᱟᱜ ᱠᱟᱱᱟ, ᱫᱟᱠᱟ ᱦᱮᱱᱟᱜᱼᱟ, ᱫᱟᱠᱟ ᱫᱟᱹᱞ ᱩᱛᱩ ᱦᱮᱱᱟᱜᱼᱟ, ᱟᱨ ᱱᱚᱣᱟ ᱫᱚ ᱠᱟᱴᱱᱟᱥᱚ ᱠᱟᱱᱟ᱾ ᱠᱟᱴᱱᱟᱥᱚ ᱥᱚᱸᱜᱮ ᱜᱮ ᱡᱚᱢ ᱦᱩᱭᱩᱜ ᱠᱟᱱᱟ ᱱᱤᱛ ᱫᱚ, ᱪᱮᱫᱟᱜ ᱥᱮ ᱡᱤᱞ ᱫᱚ ᱟᱹᱣᱨᱤ ᱩᱛᱩ ᱦᱩᱭᱩᱜᱼᱟ, ᱚᱱᱟ ᱫᱚ ᱵᱟᱫᱽ ᱨᱮ ᱤᱥᱤᱱ ᱦᱩᱭᱩᱜᱼᱟ ᱦᱟᱸᱜ᱾ ᱛᱚ ᱚᱱᱟᱛᱮ ᱱᱚᱣᱟ ᱛᱮᱜᱮ ᱡᱚᱢ ᱦᱩᱭᱩᱜ ᱠᱟᱱᱟ ᱱᱤᱛ ᱫᱚ, ᱟᱹᱭᱩᱵ ᱥᱮᱫ ᱤᱥᱤᱱ ᱦᱩᱭᱩᱜᱼᱟ ᱡᱤᱞ ᱫᱚ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱢᱟ ᱛᱚᱵᱮ ᱴᱷᱤᱠ ᱜᱮᱭᱟ, ᱱᱚᱣᱟ ᱡᱚᱢ ᱞᱟᱹᱜᱤᱫ, ᱟᱨ ᱩᱥᱠᱮ ᱵᱟᱫᱽ ᱜᱮ᱾ ᱴᱷᱤᱠ ᱜᱮ ᱵᱩᱡᱷᱟᱹᱜ ᱠᱟᱱᱟ, ᱴᱷᱤᱠ ᱜᱮᱠᱚ ᱞᱟᱜᱟᱣ ᱠᱟᱫᱟ, ᱵᱩᱞᱩᱝ ᱠᱚᱦᱚᱸ ᱴᱷᱤᱠ ᱜᱮᱭᱟ᱾ ᱢᱟ ᱛᱚᱵᱮ ᱴᱷᱤᱠ ᱜᱮᱭᱟ, ᱫᱟᱠᱟ ᱡᱚᱢ ᱠᱚᱢᱯᱞᱤᱴ ᱠᱟᱛᱮ ᱱᱚᱰᱮ ᱦᱮᱡ ᱦᱩᱭ ᱠᱟᱱᱟ ᱫᱟᱨᱮ ᱵᱩᱴᱟᱹ ᱨᱮ᱾ ᱱᱚᱰᱮ ᱛᱷᱚᱲᱟ ᱟᱨᱟᱢ ᱦᱩᱭᱩᱜᱼᱟ᱾ ᱱᱚᱜᱼᱚᱭ ᱯᱟᱨᱠᱚᱢ ᱤᱧ ᱟᱹᱜᱩ ᱠᱟᱫᱟ, ᱱᱚᱛᱮ ᱠᱟᱱᱛᱷᱟ ᱠᱚ ᱟᱴᱮᱫ ᱴᱷᱤᱠ ᱠᱟᱫᱟ᱾ ᱟᱨ ᱱᱚᱜᱼᱚᱭ ᱱᱚᱛᱮ ᱫᱟᱨᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱡᱚᱡᱚ ᱫᱟᱨᱮ ᱠᱟᱱᱟ ᱱᱚᱣᱟ ᱫᱚ᱾ ᱟᱨ ᱱᱚᱣᱟ ᱡᱚᱡᱚ ᱫᱟᱨᱮ ᱵᱩᱴᱟᱹ ᱨᱮᱜᱮ ᱛᱷᱚᱲᱟ ᱟᱨᱟᱢ ᱦᱩᱭᱩᱜ ᱠᱟᱱᱟ, ᱡᱚᱢ ᱠᱟᱛᱮ ᱢᱤᱫ ᱜᱷᱟᱹᱲᱤ ᱟᱨᱟᱢ ᱦᱩᱭᱩᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱠᱚᱨᱮ ᱥᱤᱢ ᱠᱚᱠᱚ ᱟᱹᱛᱤᱧ ᱵᱟᱲᱟᱭ ᱠᱟᱱᱟ, ᱵᱟᱲᱜᱮ ᱠᱟᱱᱟ ᱛᱚ ᱥᱤᱢ ᱠᱚ ᱟᱹᱛᱤᱧ ᱵᱟᱲᱟᱭ ᱠᱟᱱᱟ᱾ ᱱᱚᱣᱟ ᱡᱚᱡᱚ ᱫᱟᱨᱮ ᱯᱮ ᱧᱮᱞ ᱮᱫᱟ᱾ ᱢᱟ ᱛᱚᱵᱮ ᱴᱷᱤᱠ ᱜᱮᱭᱟ, ᱟᱨᱟᱢ ᱞᱟᱹᱜᱤᱫ ᱢᱤᱫ ᱜᱷᱟᱹᱲᱤ᱾ ᱱᱤᱛ ᱫᱚ ᱟᱹᱭᱩᱵ ᱵᱮᱨ ᱴᱟᱭᱤᱢ ᱠᱟᱱᱟ ᱟᱨ ᱛᱷᱚᱲᱟ ᱵᱟᱡᱟᱨ ᱥᱮᱫ ᱪᱟᱞᱟᱜ ᱦᱩᱭᱩᱜ ᱠᱟᱱᱟ ᱜᱷᱩᱢᱟᱹᱜ ᱞᱟᱹᱜᱤᱫ, ᱪᱮᱫᱟᱜ ᱥᱮ ᱢᱳᱥᱚᱢ ᱛᱷᱚᱲᱟ ᱴᱷᱤᱠ ᱧᱚᱜ ᱜᱮ ᱨᱤᱢᱤᱞ ᱠᱟᱫᱟᱭ᱾ ᱟᱫᱚ ᱚᱱᱟᱛᱮ ᱢᱳᱥᱚᱢ ᱴᱷᱤᱠ ᱦᱮᱱᱟᱜ ᱛᱮ ᱢᱮᱱ ᱫᱟᱞᱮ ᱪᱚᱞᱚ ᱚᱱᱛᱮ ᱵᱟᱡᱟᱨ ᱥᱮᱫ ᱵᱚ ᱜᱷᱩᱢᱟᱹᱣ ᱦᱤᱡᱩᱜᱼᱟ᱾ ᱟᱫᱚᱞᱮ ᱪᱟᱞᱟᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱨᱳᱰ ᱨᱳᱰ ᱛᱮ᱾ ᱟᱨ ᱪᱟᱞᱟᱣ ᱯᱳᱸᱣᱪᱷᱟ ᱞᱮᱱ ᱜᱮᱞᱮ, ᱩᱥᱠᱮ ᱵᱟᱫ ᱚᱱᱛᱮᱱᱟᱜ ᱱᱟᱡᱟᱨᱟ ᱦᱚᱸᱧ ᱩᱫᱩᱜ ᱟᱯᱮᱭᱟ᱾ ᱱᱚᱜᱼᱚᱭ ᱱᱚᱜᱼᱚᱭ ᱢᱚᱴᱟᱢᱩᱴᱤ ᱱᱤᱥᱟᱹ ᱛᱤᱭᱳᱜ ᱦᱮᱡ ᱟᱠᱟᱱᱟ ᱦᱟᱸᱜ, ᱛᱤᱭᱳᱜ ᱠᱟᱱᱟᱞᱮ ᱛᱷᱚᱲᱟ ᱵᱟᱡᱟᱨ ᱫᱚ ᱛᱷᱚᱲᱟ ᱥᱟᱺᱜᱤᱧ ᱧᱚᱜ ᱜᱮᱭᱟ᱾ ᱟᱨ ᱱᱮᱛᱟᱨ ᱫᱚ ᱱᱚᱜᱼᱚᱭ ᱫᱟᱜ ᱦᱤᱡᱩᱜ ᱠᱟᱱᱟ, ᱛᱚ ᱚᱱᱟ ᱠᱚ ᱴᱟᱺᱰᱤᱭᱟᱜ ᱠᱟᱱᱟ᱾ ᱠᱟᱹᱪᱚᱲᱤ ᱡᱚᱢ ᱠᱚ ᱟᱹᱜᱩ ᱟᱠᱟᱫᱤᱧᱟ ᱱᱚᱰᱮ᱾ ᱱᱚᱜᱼᱚᱭ ᱠᱟᱹᱪᱚᱲᱤ ᱢᱤᱫ ᱯᱞᱮᱴ, ᱱᱚᱣᱟ ᱫᱚ 20 ᱴᱟᱠᱟ᱾ ᱟᱨ ᱱᱩᱠᱩ ᱱᱚᱛᱮ ᱡᱚᱢ ᱠᱚ ᱦᱩᱭᱩᱜᱼᱟ᱾ ᱟᱨ ᱦᱟᱸᱰᱮ ᱢᱤᱫ ᱦᱚᱲ ᱡᱚᱢ ᱫᱟᱭ᱾ ᱴᱷᱤᱠ ᱜᱮᱭᱟ, ᱢᱟ ᱛᱚᱵᱮ ᱡᱚᱢ ᱦᱩᱭ ᱞᱟᱹᱜᱤᱫ ᱱᱚᱣᱟ, ᱩᱥᱠᱮ ᱵᱟᱫ ᱩᱫᱩᱜ ᱟᱯᱮ ᱠᱟᱹᱱᱟᱹᱧ ᱦᱟᱸᱜ᱾ ᱱᱚᱰᱮ ᱠᱷᱚᱱ ᱫᱚ, ᱟᱨ ᱱᱚᱰᱮ ᱠᱷᱚᱱ ᱫᱚᱞᱮ ᱩᱰᱩᱠ ᱮᱱᱟ ᱟᱨ ᱪᱟᱞᱟᱜ ᱠᱟᱱᱟ᱾ ᱱᱚᱜᱼᱚᱭ ᱨᱳᱰ, ᱱᱚᱰᱮ ᱞᱮ ᱛᱤᱸᱜᱩ ᱟᱠᱟᱱᱟ᱾ ᱟᱨ ᱨᱟᱱᱤ ᱴᱷᱮᱱ ᱪᱟᱞᱟᱣ ᱟᱠᱟᱱ ᱛᱟᱞᱮᱭᱟ, ᱚᱱᱛᱮ ᱦᱮᱡ ᱞᱮᱱᱠᱷᱟᱡ ᱜᱮ ᱪᱟᱞᱟᱜ ᱟᱞᱮ ᱱᱚᱰᱮ ᱠᱷᱚᱱ ᱫᱚ᱾ ᱚᱸᱰᱮ ᱠᱷᱚᱱ ᱫᱚᱞᱮ ᱩᱰᱩᱠ ᱮᱱᱟ ᱟᱨ ᱪᱟᱞᱟᱜ ᱠᱟᱱᱟᱞᱮ᱾ ᱟᱨ ᱯᱨᱳᱜᱨᱟᱢ ᱦᱩᱭᱩᱜ ᱠᱟᱱᱟ, ᱡᱚᱢ ᱨᱮᱭᱟᱜ ᱯᱨᱳᱜᱨᱟᱢ ᱦᱩᱭᱩᱜ ᱠᱟᱱᱟ, ᱡᱚᱢ ᱨᱮᱭᱟᱜ ᱯᱨᱳᱜᱨᱟᱢ ᱦᱩᱭᱩᱜ ᱠᱟᱱᱟ, ᱡᱚᱢ ᱟᱞᱮ, ᱪᱟᱞᱟᱜ ᱟᱞᱮ, ᱫᱟᱜ ᱦᱤᱡᱩᱜ ᱠᱟᱱᱟ᱾ ᱱᱚᱜᱼᱚᱭ ᱱᱚᱝᱠᱟ ᱛᱮᱞᱮ ᱨᱩᱣᱟᱹᱲ ᱠᱟᱱᱟ, ᱱᱚᱛᱮ ᱞᱮ ᱵᱚᱞᱚᱜ ᱠᱟᱱᱟ᱾ ᱱᱚᱛᱮ ᱫᱚ ᱵᱞᱚᱠ ᱦᱮᱱᱟᱜᱼᱟ, ᱱᱚᱛᱮ ᱫᱚ ᱵᱞᱚᱠ ᱨᱟᱥᱛᱟ ᱠᱟᱱᱟ, ᱱᱚᱝᱠᱟ ᱛᱮ ᱥᱚᱨᱴᱠᱟᱴ ᱱᱟᱢᱵᱟᱨ ᱫᱟ᱾ ᱫᱟᱜ ᱨᱮᱭᱟᱜ ᱢᱳᱥᱚᱢ ᱵᱮᱱᱟᱣ ᱫᱟᱭ, ᱛᱚ ᱚᱱᱟᱛᱮ ᱡᱚᱞᱫᱤ ᱞᱮ ᱩᱰᱩᱠᱚᱜ ᱠᱟᱱᱟ ᱱᱚᱰᱮ ᱠᱷᱚᱱ ᱫᱚ᱾ ᱟᱨ ᱱᱚᱣᱟ ᱫᱚ ᱱᱚᱜᱼᱚᱭ ᱛᱟᱦᱮᱸ ᱠᱟᱱᱟ, ᱱᱚᱣᱟ ᱫᱚ ᱢᱟᱨᱮ ᱵᱞᱚᱠ, ᱢᱟᱨᱮ ᱵᱞᱚᱠ ᱠᱟᱱᱟ ᱱᱚᱣᱟ ᱫᱚ᱾ ᱱᱟᱣᱟᱱᱟᱜ ᱫᱚ ᱦᱟᱱᱛᱮ ᱵᱷᱤᱛᱨᱤ ᱥᱮᱫ ᱠᱚ ᱵᱮᱱᱟᱣ ᱠᱟᱫᱟ᱾ ᱟᱨ ᱱᱚᱝᱠᱟᱛᱮ ᱯᱷᱤᱨ ᱱᱚᱰᱮ ᱞᱮ ᱩᱰᱩᱠ ᱮᱱᱟ ᱨᱳᱰ ᱨᱮ ᱦᱟᱸᱜ᱾ ᱥᱚᱵ ᱠᱚ ᱡᱚᱞᱫᱤ ᱠᱟᱱᱟ ᱱᱤᱛᱚᱜ ᱟᱹᱰᱤ ᱜᱮ᱾ ᱩᱱᱠᱩ ᱚᱴᱟᱣ ᱠᱚ ᱛᱟᱠᱚᱣᱟ ᱥᱮ? ᱞᱟᱦᱟ ᱠᱷᱚᱱ ᱫᱚ ᱜᱷᱩᱢ ᱵᱟᱝ ᱦᱩᱭᱩᱜ ᱛᱟᱭᱟ ᱥᱮ, ᱚᱱᱟ ᱯᱟᱥᱮ ᱵᱟᱝ ᱦᱤᱡᱩᱜ᱾ ᱢᱳᱥᱚᱢ ᱴᱟᱜ ᱯᱩᱨᱟᱹ ᱠᱷᱟᱨᱟᱯ ᱠᱟᱫᱟ, ᱫᱚᱠᱟᱱ ᱠᱚ ᱚᱱᱟᱛᱮ ᱯᱩᱨᱟᱹ ᱡᱚᱞᱫᱤ ᱠᱚ ᱥᱟᱢᱴᱟᱣ ᱫᱟ᱾ ᱱᱚᱛᱮ ᱫᱚ ᱦᱚᱭ ᱦᱤᱡᱩᱜ ᱠᱟᱱᱟ ᱥᱮ, ᱵᱟᱠᱷᱟᱡ ᱫᱚ ᱦᱚᱭ ᱡᱚᱠᱷᱟ, ᱦᱚᱭ ᱞᱮᱠᱷᱟᱡ ᱫᱚ ᱯᱷᱤᱨ ᱫᱤᱠᱠᱟᱛ ᱦᱩᱭᱩᱜ ᱛᱟᱠᱚᱣᱟ ᱫᱚᱠᱟᱱ ᱣᱟᱞᱟᱣᱟᱜ, ᱚᱱᱟᱛᱮ ᱫᱚᱠᱟᱱ ᱠᱚ ᱥᱟᱢᱴᱟᱣ ᱫᱟ᱾ ᱟᱹᱰᱤ ᱵᱷᱤᱲ ᱜᱮᱭᱟ ᱮᱠᱫᱚᱢ᱾ ᱟᱨ ᱱᱚᱣᱟ ᱥᱟᱭᱤᱰ ᱞᱮ ᱦᱮᱡ ᱮᱱᱟ, ᱟᱨ ᱱᱚᱰᱮ ᱛᱤᱸᱜᱩ ᱦᱩᱭᱱᱟ, ᱱᱚᱰᱮ ᱠᱚ ᱡᱚᱢ ᱞᱟᱹᱜᱤᱫ ᱡᱟᱹᱱᱤᱡ ᱚᱱᱟᱛᱮ᱾ ᱟᱨ ᱢᱳᱥᱚᱢ ᱢᱮᱱ ᱞᱮᱠᱷᱟᱡ ᱫᱚ ᱱᱚᱜᱼᱚᱭ ᱧᱮᱞ ᱛᱟᱵᱚᱱ ᱯᱮ, ᱢᱳᱥᱚᱢ ᱵᱚᱦᱩᱛ ᱠᱷᱟᱨᱟᱯ ᱠᱟᱫᱟᱭ᱾ ᱟᱨ ᱱᱚᱰᱮ ᱞᱮ ᱛᱤᱸᱜᱩᱭᱮᱱᱟ, ᱱᱚᱰᱮ ᱢᱮᱱ ᱫᱚᱠᱚ ᱪᱟᱴ ᱯᱟᱯᱲᱤ ᱠᱚ ᱡᱚᱢ ᱞᱟᱹᱜᱤᱫ ᱚᱸᱰᱮ ᱛᱤᱸᱜᱩ ᱠᱟᱱᱟ ᱠᱚ᱾ होगा भैया, 10 का? कितना जने? ᱤᱧ ᱫᱚ ᱵᱟᱹᱧ ᱡᱚᱢᱟ, ᱤᱧ ᱫᱚ ᱵᱟᱹᱧ ᱡᱚᱢᱟ᱾ ᱵᱟᱝ ᱡᱚᱢᱟ? 10 जगह चाहिएगा तो? 10 का। ᱟᱫᱚ ᱵᱟ ᱴᱷᱤᱠ ᱠᱟᱱᱟ, ᱢᱟᱱᱮ ᱵᱟᱢ ᱢᱮᱱ ᱫᱟᱲᱮᱭᱟᱜᱼᱟ ᱥᱮ᱾ ᱦᱮᱸ? ᱱᱤᱛ ᱫᱚ ᱨᱩᱣᱟᱹᱲ ᱦᱩᱭᱩᱜ ᱠᱟᱱᱟ, ᱫᱟᱜ ᱤᱭᱟᱹᱛᱮ ᱞᱮᱴ ᱱᱟᱞᱮ, ᱫᱟᱜ ᱦᱮᱡ ᱮᱱᱟ ᱥᱮ, ᱛᱚ ᱩᱢᱩᱞ ᱦᱩᱭᱱᱟ ᱚᱸᱰᱮ ᱜᱮ ᱱᱤᱛ ᱜᱮ, ᱟᱫᱚ ᱞᱮᱴ ᱦᱩᱭᱱᱟ, ᱚᱱᱟᱛᱮ ᱱᱚᱜᱼᱚᱭ ᱟᱹᱭᱩᱵ ᱵᱮᱲᱟ ᱦᱩᱭᱱᱟ, 7 ᱵᱟᱡᱟ ᱛᱟᱜ ᱮᱱᱟ, ᱱᱤᱛ ᱫᱚ 7:10 ᱦᱩᱭᱩᱜ ᱠᱟᱱᱟ᱾ ᱪᱟᱞᱟᱜ ᱠᱟᱱᱟᱞᱮ, ᱪᱮᱫᱟᱜ ᱞᱮ ᱪᱟᱞᱟᱜ ᱠᱟᱱᱟ? ᱞᱟᱭᱤᱴ ᱠᱚᱠᱚ ᱡᱩᱞ ᱠᱟᱫᱟ, ᱚᱱᱟᱛᱮ ᱟᱨ ᱱᱚᱣᱟ ᱨᱳᱰ ᱛᱮᱞᱮ ᱪᱟᱞᱟᱜ ᱠᱟᱱᱟ, ᱥᱟᱨᱵᱷᱤᱥ ᱨᱳᱰ ᱛᱮᱞᱮ ᱪᱟᱞᱟᱜ ᱠᱟᱱᱟ᱾ ᱱᱤᱛ ᱫᱚ ᱱᱤᱨᱥᱟᱹ ᱠᱷᱚᱱ ᱨᱩᱣᱟᱹᱲ ᱦᱮᱡ ᱦᱩᱭᱱᱟ, ᱟᱨ ᱨᱩᱣᱟᱹᱲ ᱚᱠᱛᱚ ᱫᱚ ᱵᱷᱤᱰᱤᱭᱳ ᱵᱟᱹᱧ ᱵᱮᱱᱟᱣ ᱫᱟᱲᱮᱭᱟᱫᱟ, ᱪᱮᱫᱟᱜ ᱥᱮ ᱵᱮᱴᱨᱤ ᱰᱟᱣᱩᱱ ᱜᱮ ᱛᱟᱦᱮᱸ ᱠᱟᱱᱟ᱾ ᱛᱚ ᱚᱲᱟᱜ ᱨᱮ ᱦᱮᱡ ᱠᱟᱛᱮ ᱱᱟᱥᱮᱱᱟᱜ ᱤᱧ ᱪᱟᱨᱡᱽ ᱠᱮᱫᱟ, ᱟᱨ ᱞᱟᱭᱤᱱ ᱦᱚᱸ ᱥᱤᱝᱜᱮᱞ ᱜᱮᱭᱟ, ᱛᱚ ᱚᱱᱟᱛᱮ ᱢᱳᱵᱟᱭᱤᱞ ᱦᱚᱸ ᱢᱚᱡᱽ ᱛᱮ ᱵᱟᱝ ᱪᱟᱨᱡᱚᱜ ᱠᱟᱱᱟ᱾ ᱛᱚ ᱛᱷᱚᱲᱟ ᱜᱟᱱᱤᱧ ᱪᱟᱨᱡᱽ ᱠᱮᱫᱟ ᱵᱷᱤᱰᱤᱭᱳ ᱵᱮᱱᱟᱣ ᱞᱟᱹᱜᱤᱫ, ᱟᱨ ᱱᱤᱛᱤᱧ ᱵᱮᱱᱟᱣ ᱮᱫᱟ᱾ ᱩᱫᱩᱜ ᱟᱯᱮ ᱠᱟᱹᱱᱟᱹᱧ ᱱᱚᱜᱼᱚᱭ ᱟᱹᱭᱩᱵ ᱵᱮᱲᱟ ᱨᱮᱭᱟᱜ ᱡᱚᱢ ᱦᱩᱭᱩᱜ ᱠᱟᱱᱟ᱾ ᱱᱚᱜᱼᱚᱭ ᱫᱟᱠᱟ ᱦᱮᱱᱟᱜᱼᱟ, ᱫᱟᱠᱟ ᱠᱮ ᱥᱟᱛ ᱫᱟᱹᱞ ᱩᱛᱩ ᱦᱮᱱᱟᱜᱼᱟ, ᱩᱥᱠᱮ ᱵᱟᱫ ᱱᱚᱜᱼᱚᱭ ᱥᱩᱠᱨᱤ ᱡᱤᱞ ᱡᱟᱦᱟᱸ ᱮᱱᱟᱝ ᱦᱟᱛᱟᱣ ᱦᱩᱭ ᱞᱮᱱᱟ, ᱚᱱᱟ ᱱᱤᱛ ᱟᱹᱭᱩᱵ ᱩᱛᱩ ᱦᱩᱭ ᱠᱟᱱᱟ᱾ ᱮᱱᱟᱝ ᱫᱚ ᱠᱟᱴᱱᱟ ᱥᱚ ᱛᱟᱦᱮᱸ ᱠᱟᱱᱟ, ᱛᱚ ᱚᱱᱟ ᱥᱚᱸᱜᱮ ᱜᱤᱧ ᱡᱚᱢ ᱠᱮᱫᱟ᱾ ᱟᱨ ᱱᱤᱛ ᱫᱚ ᱱᱚᱜᱼᱚᱭ ᱥᱩᱠᱨᱤ ᱡᱤᱞ ᱩᱛᱩ ᱦᱩᱭ ᱠᱟᱱᱟ, ᱱᱚᱣᱟ ᱜᱮ ᱡᱚᱢ ᱦᱩᱭᱩᱜᱼᱟ᱾ ᱢᱟ ᱛᱚᱵᱮ ᱴᱷᱤᱠ ᱜᱮᱭᱟ, ᱡᱚᱢ ᱞᱮ ᱛᱟᱵᱚᱱ ᱜᱤᱧ, ᱟᱨ ᱤᱧ ᱩᱫᱩᱜ ᱟᱯᱮ ᱠᱟᱱᱟ ᱦᱟᱸᱜ ᱚᱱᱛᱮ ᱦᱚᱸ ᱞᱟᱦᱟ ᱥᱮᱫ᱾ ᱱᱤᱛ ᱫᱚ ᱫᱟᱠᱟ ᱡᱚᱢ ᱠᱟᱛᱮ ᱛᱷᱚᱲᱟ ᱠᱩᱞᱦᱤ ᱥᱮᱫ ᱩᱰᱩᱠ ᱦᱩᱭ ᱠᱟᱱᱟ, ᱴᱮᱞᱟ ᱦᱩᱭᱩᱜ ᱠᱟᱱᱟ, ᱟᱨ ᱢᱤᱫ ᱜᱷᱟᱹᱲᱤ ᱵᱟᱫ ᱚᱲᱟᱜ ᱥᱮᱫ ᱪᱟᱞᱟᱜ ᱦᱩᱭᱩᱜᱼᱟ᱾ ᱟᱨ ᱞᱟᱭᱤᱱ ᱨᱮᱭᱟᱜ ᱱᱟᱡᱟᱨᱟ ᱫᱚᱧ ᱩᱫᱩᱜ ᱟᱯᱮ ᱠᱟᱱᱟ᱾ ᱱᱚᱜᱼᱚᱭ ᱱᱚᱰᱮ ᱵᱚᱞ ᱵᱟᱹᱛᱤ ᱡᱩᱞᱩᱜ ᱠᱟᱱᱟ᱾ ᱱᱚᱜᱼᱚᱭ ᱮᱠᱫᱚᱢ ᱫᱚᱢᱮ ᱜᱮ ᱞᱳ ᱠᱳᱣᱟᱞᱤᱴᱤ ᱨᱮ ᱡᱩᱞᱩᱜ ᱠᱟᱱᱟ, ᱮᱠᱫᱚᱢ ᱯᱩᱨᱟᱹ ᱜᱮ ᱥᱤᱝᱜᱚᱞ᱾ ᱟᱨ ᱦᱟᱸᱰᱮ ᱢᱤᱫᱴᱮᱱ ᱵᱚᱞ ᱵᱟᱹᱛᱤ ᱠᱚ ᱡᱩᱞ ᱠᱟᱫᱟ, ᱦᱟᱱᱮ ᱪᱮᱫ ᱞᱮᱠᱟ ᱧᱮᱞᱚᱜ ᱠᱟᱱᱟ, ᱪᱮᱫ ᱞᱮᱠᱟ ᱠᱤ ᱧᱮᱞᱚᱜ ᱠᱟᱱᱟ ᱠᱤ ᱵᱚᱞ ᱜᱮ ᱵᱟᱝ ᱡᱩᱞ ᱠᱟᱱᱟ, ᱚᱱᱠᱟ ᱧᱮᱞᱚᱜ ᱠᱟᱱᱟ᱾ ᱵᱚᱦᱩᱛ ᱜᱮ ᱥᱤᱝᱜᱚᱞ ᱠᱟᱱᱟ ᱮᱠᱫᱚᱢ᱾ ᱟᱨ ᱱᱚᱰᱮ ᱢᱤᱫ ᱜᱷᱟᱹᱲᱤ ᱴᱮᱦᱞᱟᱣ ᱦᱩᱭᱩᱜᱼᱟ, ᱩᱥᱠᱮ ᱵᱟᱫ ᱚᱲᱟᱜ ᱥᱮᱫ ᱪᱟᱞᱟᱜ ᱦᱩᱭᱩᱜᱼᱟ᱾ ᱢᱟ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱯᱮ ᱠᱩᱥᱤᱭᱟᱜ ᱠᱟᱱᱟ ᱛᱚ ᱞᱟᱭᱤᱠ ᱛᱟᱵᱚᱱ ᱯᱮ, ᱟᱨ ᱪᱮᱱᱮᱞ ᱨᱮ ᱡᱟᱦᱟᱸᱭ ᱯᱮ ᱱᱟᱣᱟ ᱜᱮᱭᱟ ᱛᱚ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨᱦᱚᱸ ᱱᱟᱣᱟ ᱵᱞᱚᱜ ᱨᱮᱵᱚᱱ ᱧᱟᱯᱟᱢᱟ᱾ ᱢᱟ ᱛᱚᱵᱮ ᱴᱷᱤᱠ ᱜᱮᱭᱟ᱾